ᱱᱩᱭ ᱫᱚ ᱠᱟᱱᱟᱭ ᱨᱤᱝᱠᱩ ᱟᱨ ᱱᱩᱭ ᱫᱚ ᱱᱟᱭᱟᱱ᱾ ᱱᱩᱠᱤᱱ ᱫᱚ ᱟᱹᱰᱤ ᱜᱟᱛᱮ ᱠᱟᱱᱟ ᱠᱤᱱ᱾ ᱟᱨ ᱱᱩᱠᱤᱱ ᱛᱟᱞᱟᱨᱮ ᱪᱮᱫ ᱦᱩᱭᱩᱜ ᱠᱟᱱᱟ, ᱫᱮᱞᱟ ᱱᱚᱣᱟ ᱵᱷᱤᱰᱤᱭᱳ ᱨᱮᱵᱚᱱ ᱧᱮᱞᱟ᱾ ᱱᱟᱭᱟᱱ, ᱛᱮᱦᱮᱧ ᱫᱚ ᱚᱠᱟ ᱥᱮᱫ ᱦᱟᱹᱠᱩ ᱵᱟᱹᱲᱥᱤ ᱫᱚᱞᱟᱝ ᱪᱟᱞᱟᱜᱼᱟ? ᱛᱮᱦᱮᱧ ᱫᱚ ᱦᱟᱹᱠᱩ ᱵᱟᱹᱲᱥᱤ ᱫᱚ ᱤᱧ ᱫᱚ ᱵᱟᱹᱧ ᱪᱟᱞᱟᱜᱼᱟ᱾ ᱪᱮᱫᱟᱜ ᱵᱟᱢ ᱪᱟᱞᱟᱜᱼᱟ ᱦᱟᱹᱠᱩ ᱵᱟᱹᱲᱥᱤ? ᱪᱮᱫ ᱤᱭᱟᱹᱛᱮ ᱵᱟᱢ ᱪᱟᱞᱟᱜᱼᱟ? ᱛᱮᱦᱮᱧ ᱫᱚ ᱟᱴᱷᱣᱟᱨ ᱠᱟᱱᱟ, ᱚᱱᱟ ᱤᱭᱟᱹᱛᱮ ᱤᱧ ᱫᱚ ᱜᱤᱨᱡᱟᱹ ᱤᱧ ᱪᱟᱞᱟᱜᱼᱟ᱾ ᱱᱟᱭᱟᱱ, ᱜᱤᱨᱡᱟᱹᱜ ᱢᱟ ᱦᱟᱨᱮᱠ ᱟᱴᱷᱣᱟᱨ ᱞᱟᱝ ᱪᱟᱞᱟᱜ ᱠᱟᱱ, ᱛᱮᱦᱮᱧ ᱫᱚ ᱵᱟᱞᱟᱝ ᱪᱟᱞᱟᱜᱼᱟ᱾ ᱛᱮᱦᱮᱧ ᱫᱚ ᱦᱟᱱᱟ ᱜᱟᱰᱟ ᱥᱮᱫ ᱦᱟᱹᱠᱩ ᱵᱟᱹᱲᱥᱤ ᱞᱟᱝ ᱪᱟᱞᱟᱜᱼᱟ᱾ ᱵᱟᱝ, ᱚᱱᱟ ᱫᱚ ᱵᱟᱝ ᱜᱟᱱᱚᱜᱼᱟ᱾ ᱦᱟᱹᱠᱩ ᱵᱟᱹᱲᱥᱤ ᱫᱚ ᱵᱟᱝ ᱜᱤᱧ ᱪᱟᱞᱟᱜᱼᱟ, ᱪᱮᱫᱟᱜ ᱥᱮ ᱛᱮᱦᱮᱧ ᱫᱚ ᱟᱴᱷᱣᱟᱨ ᱠᱟᱱᱟ ᱟᱨ ᱜᱤᱨᱡᱟᱹ ᱪᱟᱞᱟᱜ ᱫᱚ ᱟᱹᱰᱤ ᱡᱟᱹᱨᱩᱲ ᱜᱮᱭᱟ᱾ ᱢᱟ ᱛᱚᱵᱮ ᱚᱱᱠᱟᱢ ᱢᱮᱱᱮᱫ ᱠᱟᱱ ᱠᱷᱟᱡ, ᱫᱩ ᱛᱚᱵᱮ ᱪᱟᱞᱟᱜ ᱢᱮ ᱟᱢ ᱫᱚ ᱜᱤᱨᱡᱟᱹ᱾ ᱤᱧ ᱫᱚ ᱛᱮᱦᱮᱧ ᱫᱚ ᱦᱟᱹᱠᱩ ᱵᱟᱹᱲᱥᱤ ᱜᱤᱧ ᱪᱟᱞᱟᱜᱼᱟ, ᱪᱮᱫᱟᱜ ᱡᱮ ᱟᱭᱢᱟ ᱫᱤᱱ ᱠᱷᱚᱱ ᱦᱟᱹᱠᱩ ᱡᱤᱞ ᱜᱮ ᱵᱟᱹᱧ ᱡᱚᱢ ᱠᱟᱫᱟ᱾ ᱟᱨ ᱚᱱᱠᱟ ᱜᱮ ᱦᱩᱭᱮᱱᱟ᱾ ᱨᱤᱝᱠᱩ ᱫᱚ ᱜᱟᱰᱟ ᱛᱮ ᱦᱟᱹᱠᱩ ᱵᱟᱹᱲᱥᱤᱭᱮ ᱪᱟᱞᱟᱣ ᱮᱱᱟ ᱟᱨ ᱱᱟᱭᱚᱱ ᱫᱚ ᱩᱱᱤ ᱫᱚ ᱜᱤᱨᱡᱟᱹ ᱮ ᱪᱟᱞᱟᱣ ᱮᱱᱟ᱾ ᱜᱟᱰᱟ ᱨᱮ ᱪᱟᱞᱟᱣ ᱠᱟᱛᱮ ᱩᱱᱤ ᱨᱤᱝᱠᱩ ᱫᱚ ᱦᱟᱹᱠᱩ ᱮᱠᱟᱞ ᱜᱮ ᱵᱟᱭ ᱥᱟᱵ ᱫᱟᱲᱮ ᱠᱚ ᱠᱟᱱ ᱛᱟᱦᱮᱸ ᱠᱟᱱᱟ, ᱪᱮᱫᱟᱜ ᱡᱮ ᱩᱱᱤᱭᱟᱜ ᱫᱷᱮᱭᱟᱱ ᱫᱚ ᱮᱴᱟᱜ ᱨᱮ ᱛᱟᱦᱮᱸ ᱠᱟᱱᱟ᱾ ᱩᱱᱤ ᱫᱚ ᱜᱤᱨᱡᱟᱹ ᱵᱟᱭ ᱪᱟᱞᱟᱣ ᱞᱮᱱᱛᱮ ᱟᱹᱰᱤ ᱟᱸᱴᱮ ᱵᱷᱟᱵᱽᱱᱟᱜ ᱠᱟᱱ ᱛᱟᱦᱮᱸ ᱠᱟᱱᱟ ᱟᱨ ᱮ ᱦᱩᱫᱤᱥ ᱠᱟᱱ ᱛᱟᱦᱮᱸ ᱠᱟᱱᱟ᱾ ᱦᱟᱹᱠᱩ ᱵᱟᱹᱲᱥᱤ ᱢᱟᱧ ᱦᱮᱡ ᱮᱱ, ᱢᱮᱱᱠᱷᱟᱱ ᱢᱤᱫᱴᱟᱝ ᱦᱟᱹᱠᱩ ᱦᱚᱸ ᱵᱟᱹᱧ ᱥᱟᱵ ᱫᱟᱲᱮ ᱠᱚ ᱠᱟᱱᱟ᱾ ᱱᱟᱭᱚᱱ ᱢᱟ ᱜᱤᱨᱡᱟᱹ ᱮ ᱪᱟᱞᱟᱣᱮᱱ, ᱤᱧ ᱦᱚᱸ ᱜᱤᱨᱡᱟᱹ ᱤᱧ ᱪᱟᱞᱟᱣ ᱞᱮᱱᱠᱷᱟᱱ ᱟᱹᱰᱤ ᱵᱷᱟᱜᱮ ᱜᱮ ᱦᱩᱭ ᱠᱚᱜᱼᱟ᱾ ᱛᱤᱱᱟᱹᱜ ᱢᱚᱡᱽ ᱮ ᱥᱮᱨᱮᱧ ᱡᱚᱝ ᱠᱟᱱᱟ ᱡᱟᱹᱱᱤᱡ ᱱᱟᱭᱚᱱ ᱫᱚ, ᱟᱨ ᱴᱟᱢᱟᱠ ᱟᱨ ᱨᱩ ᱵᱟᱡᱽᱱᱟ ᱟᱛᱮ ᱡᱟᱹᱱᱤᱡ ᱟᱹᱰᱤ ᱟᱸᱴ ᱮ ᱨᱟᱹᱥᱠᱟᱹ ᱡᱚᱝ ᱠᱟᱱᱟ ᱡᱟᱹᱱᱤᱡ᱾ ᱤᱧ ᱦᱚᱸᱧ ᱪᱟᱞᱟᱣ ᱞᱮᱱᱠᱷᱟᱱ ᱟᱹᱰᱤ ᱱᱟᱯᱟᱭ ᱜᱮ ᱦᱩᱭ ᱠᱚᱜᱼᱟ᱾ ᱤᱧ ᱫᱚ ᱱᱚᱣᱟ ᱵᱮᱥ ᱫᱚ ᱵᱟᱹᱧ ᱠᱟᱹᱢᱤ ᱞᱮᱫᱟ᱾ ᱟᱨ ᱱᱚᱭᱚᱱ ᱦᱚᱸ ᱱᱚᱝᱠᱟ ᱞᱮᱠᱟᱭ ᱦᱩᱫᱤᱥ ᱠᱟᱱᱟ᱾ ᱨᱤᱝᱠᱩ ᱢᱟ ᱦᱟᱹᱠᱩ ᱵᱟᱹᱲᱥᱤ ᱜᱟᱰᱟ ᱛᱮᱭ ᱪᱟᱞᱟᱣᱮᱱ᱾ ᱚᱱᱟ ᱟᱲᱟᱜ ᱫᱟᱨᱟᱝ ᱜᱮ ᱡᱟᱹᱱᱤᱡ ᱮ ᱪᱟᱞᱟᱣ ᱟᱠᱟᱱᱟ᱾ ᱟᱹᱰᱤ ᱰᱷᱮᱨ ᱦᱟᱹᱠᱩ ᱡᱟᱹᱱᱤᱡ ᱮ ᱥᱟᱵ ᱠᱮᱫ ᱠᱚᱣᱟ᱾ ᱤᱧ ᱦᱚᱧ ᱪᱟᱞᱟᱣ ᱞᱮᱱᱠᱷᱟᱱ ᱟᱨᱦᱚᱸ ᱟᱹᱰᱤ ᱰᱷᱮᱨ ᱦᱟᱹᱠᱩ ᱞᱤᱧ ᱥᱟᱵ ᱠᱮᱠᱚᱣᱟ᱾ ᱚᱸᱰᱮ ᱢᱟ ᱟᱹᱰᱤ ᱢᱚᱴᱟ ᱢᱚᱴᱟ ᱯᱩᱴᱷᱤ ᱢᱮᱱᱟᱜ ᱠᱚ᱾ ᱟᱹᱰᱤ ᱢᱚᱡᱟ ᱜᱮ ᱵᱩᱡᱷᱟᱹᱣ ᱠᱚᱜᱼᱟ᱾ ᱟᱹᱰᱤ ᱵᱷᱟᱵᱽᱱᱟ ᱜᱤᱧ ᱟᱹᱭᱠᱟᱹᱣ ᱮᱫᱟ, ᱤᱧ ᱦᱚᱧ ᱪᱟᱞᱟᱣ ᱞᱮᱱᱠᱷᱟᱱ᱾ ᱜᱟᱛᱮ ᱠᱚ, ᱟᱵᱚ ᱱᱚᱣᱟ ᱵᱷᱤᱰᱤᱭᱳ ᱦᱚᱛᱮᱛᱮ ᱱᱚᱣᱟ ᱜᱮᱵᱚᱱ ᱪᱮᱫ ᱮᱫᱟ ᱡᱮ ᱟᱵᱚᱣᱟᱜ ᱢᱚᱱ ᱚᱠᱟᱨᱮ ᱛᱟᱦᱮᱱᱟ, ᱟᱵᱚᱣᱟᱜ ᱫᱷᱚᱱ ᱦᱚᱸ ᱚᱸᱰᱮ ᱜᱮ ᱛᱟᱦᱮᱱᱟ᱾ ᱟᱵᱚ ᱡᱩᱫᱤ ᱵᱷᱟᱜᱮ ᱡᱟᱭᱜᱟ ᱨᱮ ᱢᱚᱱ ᱵᱚᱱ ᱫᱚᱦᱚᱭᱟ, ᱛᱚᱵᱮ ᱟᱵᱚᱣᱟᱜ ᱱᱤᱦᱟᱹᱛ ᱜᱮ ᱵᱷᱟᱜᱮ ᱜᱮ ᱦᱩᱭᱩᱜ ᱛᱟᱵᱚᱱᱟ᱾